ᱡᱚᱦᱟᱨ ᱜᱮ᱾ ᱛᱚᱵᱮ ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱡᱚᱦᱟᱨ᱾ ᱟᱨ ᱛᱮᱦᱮᱧ ᱛᱟᱵᱚᱱ ᱥᱮᱱ ᱦᱩᱭᱩᱜ ᱠᱟᱱᱟ ᱱᱟᱦᱟᱜ ᱦᱟᱨᱱᱟ ᱯᱟᱛᱟ ᱢᱮᱱᱛᱮ ᱢᱤᱫᱴᱟᱝ ᱡᱟᱭᱜᱟ ᱢᱮᱱᱟᱜᱼᱟ᱾ ᱟᱫᱚ ᱚᱸᱰᱮ ᱵᱚ ᱥᱮᱴᱮᱨᱚᱜ ᱠᱟᱱᱟ᱾ ᱱᱚᱝᱠᱟᱧ ᱥᱟᱡᱽ ᱥᱟᱯᱲᱟᱜ ᱠᱟᱱᱟ ᱛᱟᱵᱚᱱ᱾ ᱟᱨ ᱚᱠᱛᱚ ᱠᱚᱦᱚᱸ ᱵᱟᱹᱱᱩᱜ ᱟᱠᱟᱫ ᱥᱮ, ᱟᱫᱚ ᱠᱟᱹᱡ ᱟᱹᱰᱤ ᱦᱚᱨᱵᱚᱨᱚᱜ ᱠᱟᱹᱱᱟᱹᱧ᱾ ᱟᱫᱚ ᱛᱟᱨᱟ ᱠᱚᱠᱚ ᱥᱮᱴᱮᱨᱮᱱ ᱜᱮᱭᱟ᱾ ᱟᱫᱚ ᱚᱱᱟ ᱦᱤᱥᱟᱹᱵ ᱤᱧ ᱟᱬᱜᱟᱛ ᱫᱷᱟᱨᱟᱧ ᱥᱟᱯᱲᱟᱣ ᱛᱮ ᱠᱟᱹᱡ ᱚᱠᱛᱚ ᱠᱚᱦᱚᱸ ᱟᱹᱪᱩᱨᱮᱱᱟ᱾ ᱟᱫᱚ ᱚᱱᱟ ᱦᱤᱥᱟᱹᱵ ᱞᱚᱜᱚᱱ ᱥᱟᱺᱦᱤᱡ ᱤᱧ ᱥᱟᱯᱲᱟᱣ ᱵᱟᱲᱟᱜ ᱠᱟᱱᱟ ᱛᱟᱵᱚᱱ᱾ ᱟᱨ ᱛᱚᱵᱮ ᱴᱷᱤᱠ ᱜᱮᱭᱟ, ᱛᱚᱵᱮ ᱥᱟᱡᱟᱣ ᱥᱟᱯᱲᱟᱣ ᱞᱮᱱ ᱜᱮ ᱟᱨ ᱞᱚᱜᱚᱱ ᱫᱷᱟᱨᱟ ᱚᱱᱛᱮ ᱵᱚ ᱥᱮᱱᱚᱜᱼᱟ᱾ ᱟᱵᱚ ᱦᱚᱸ ᱦᱟᱨᱱᱟ ᱯᱟᱛᱟ ᱵᱚ ᱧᱮᱞᱟ᱾ ᱟᱨ ᱱᱚᱣᱟ ᱫᱚ ᱚᱠᱟ ᱴᱷᱮᱱᱟᱜ ᱠᱟᱱᱟ, ᱚᱸᱰᱮ ᱥᱮᱴᱮᱨ ᱠᱟᱛᱮ ᱵᱚ ᱞᱟᱹᱭᱟ᱾ ᱛᱚᱵᱮ ᱡᱟᱦᱟᱸᱭ ᱠᱚ ᱱᱟᱣᱟ ᱜᱮᱭᱟ ᱵᱚᱱ ᱛᱟᱵᱚᱱ ᱱᱚᱣᱟ ᱵᱞᱚᱜ ᱨᱮ, ᱛᱚᱵᱮ ᱞᱟᱭᱤᱠ, ᱥᱮᱭᱟᱨ, ᱠᱚᱢᱮᱱᱴ ᱯᱮ ᱛᱟᱵᱚᱱ, ᱥᱟᱶᱛᱮ ᱥᱟᱵᱥᱠᱨᱟᱭᱤᱵ ᱠᱟᱛᱮ ᱜᱚᱲᱚ ᱥᱚᱦᱚᱫ ᱮᱢᱚᱜ ᱯᱮ᱾ ᱢᱟ ᱛᱚᱵᱮ ᱤᱧ ᱥᱟᱡᱟᱣ ᱥᱟᱯᱲᱟᱣ ᱞᱮᱱ ᱜᱮ ᱛᱟᱵᱚᱱ, ᱟᱨ ᱫᱮᱞᱟ ᱵᱚᱱ ᱚᱠᱟ ᱨᱮᱱᱟᱜ ᱠᱟᱱᱟ ᱱᱟᱦᱟᱜ ᱚᱱᱟ ᱵᱚ ᱵᱟᱲᱟᱭᱟ᱾ ᱱᱤᱛᱚᱜ ᱛᱟᱵᱚᱱ ᱥᱟᱡᱟᱣ ᱥᱟᱯᱲᱟᱣ ᱩᱛᱟᱹᱨ ᱟᱠᱟᱱᱟ, ᱟᱨ ᱚᱰᱚᱠ ᱨᱮᱱᱟᱜ ᱯᱩᱨᱟᱹ ᱱᱤᱛᱚᱜ ᱥᱮᱱᱚᱜ ᱨᱮᱱᱟᱜ, ᱨᱮᱞᱟᱣ ᱨᱮᱱᱟᱜ ᱱᱤᱛᱚᱜ ᱯᱩᱨᱟᱹ ᱚᱠᱛᱚ ᱥᱮᱴᱮᱨ ᱩᱛᱟᱹᱨ ᱟᱠᱟᱱᱟ᱾ ᱟᱫᱚ ᱦᱚᱲ ᱠᱚ ᱛᱟᱺᱜᱤ ᱟᱠᱟᱫ ᱞᱤᱧᱟ, ᱟᱫᱚᱧ ᱦᱚᱨᱵᱚᱨᱚ ᱪᱟᱵᱟ ᱟᱠᱟᱱᱟ᱾ ᱟᱫᱚ ᱞᱚᱜᱚᱱ ᱫᱷᱟᱨᱟ ᱛᱮᱧ ᱥᱮᱱᱚᱜ ᱠᱟᱱᱟ ᱱᱟᱦᱟᱜ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱥᱮᱴᱮᱨ ᱩᱛᱟᱹᱨ ᱟᱠᱟᱱᱟ ᱱᱟᱦᱟᱜ᱾ ᱡᱟᱦᱟᱸ ᱡᱟᱭᱜᱟ ᱞᱮ ᱢᱮᱱᱮᱫ ᱛᱟᱦᱮᱸᱫ, ᱚᱱᱟ ᱡᱟᱭᱜᱟ ᱫᱚ ᱯᱩᱨᱟᱹ ᱴᱷᱟᱹᱣᱠᱟᱹ ᱞᱮ ᱥᱮᱴᱮᱨ ᱩᱛᱟᱹᱨ ᱟᱠᱟᱱᱟ᱾ ᱚᱱᱟ ᱤᱧᱟᱹᱜ ᱛᱮᱦᱮᱧ ᱫᱚ ᱦᱩᱭᱩᱜ ᱠᱟᱱᱟ 15 ᱥᱮᱨᱢᱟ ᱛᱟᱭᱚᱢ ᱱᱟᱦᱟᱜ ᱛᱮᱦᱮᱧ ᱥᱮᱴᱮᱨ ᱦᱩᱭᱩᱜ ᱠᱟᱱᱟ᱾ ᱱᱚᱜᱼᱚᱭ ᱱᱚᱝᱠᱟ ᱱᱟᱦᱟᱜ ᱱᱚᱣᱟ ᱵᱟᱲᱮ ᱥᱮ ᱦᱮᱸᱥᱟᱜ ᱫᱟᱨᱮ ᱪᱮᱫ ᱠᱟᱱᱟ ᱢᱮᱱᱟᱜ ᱜᱮᱭᱟ, ᱟᱨ ᱦᱮᱸᱥᱟᱜ ᱠᱟᱱᱟ ᱵᱟᱲᱮ ᱫᱟᱨᱮ ᱠᱟᱱᱟ᱾ ᱚᱱᱟ ᱠᱚᱫᱚ ᱚᱸᱰᱮ ᱪᱟᱹᱞᱩ ᱠᱟᱱᱟ ᱛᱮᱦᱮᱧ ᱯᱚᱬᱟ ᱥᱚᱝᱠᱨᱟᱱᱛᱤ ᱥᱮ, ᱟᱫᱚ ᱚᱱᱟ ᱦᱤᱥᱟᱹᱵ ᱱᱚᱣᱟ ᱫᱚ ᱜᱚᱴᱟ ᱠᱚᱢᱚᱜ ᱠᱟᱱᱟ ᱱᱟᱦᱟᱜ᱾ ᱟᱨ ᱛᱮᱦᱮᱧ ᱫᱚ ᱱᱚᱣᱟ ᱫᱚ ᱚᱱᱟ ᱡᱟᱭᱜᱟ ᱠᱟᱱᱟ ᱛᱟᱵᱚᱱ, ᱱᱚᱣᱟ ᱫᱚ ᱦᱩᱭᱩᱜ ᱠᱟᱱᱟ ᱡᱳᱛᱤᱯᱩᱨ, ᱠᱮᱧᱡᱷᱤᱨ ᱫᱤᱥᱚᱢ ᱨᱮᱱᱟᱜ ᱡᱳᱛᱤᱯᱩᱨ ᱟᱨ ᱢᱚᱭᱩᱨᱵᱷᱚᱸᱡᱽ, ᱚᱱᱟ ᱵᱚᱰᱚᱨ ᱯᱟᱠᱷᱟᱯᱟᱠᱷᱤ ᱢᱮᱱᱟᱜᱼᱟ᱾ ᱟᱨ ᱜᱟᱰᱟ ᱜᱮ ᱛᱟᱵᱚᱱ ᱵᱚᱰᱚᱨ ᱠᱟᱱᱟ ᱯᱟᱞᱮ ᱱᱟᱦᱟᱜ, ᱤᱧᱟᱹᱜ ᱩᱭᱦᱟᱹᱨ ᱛᱮᱫᱚ᱾ ᱡᱟᱦᱟᱸ ᱜᱟᱰᱟ ᱠᱷᱚᱱ ᱠᱚ ᱨᱟᱠᱟᱵᱼᱟ, ᱚᱱᱟ ᱜᱟᱰᱟ ᱫᱚ ᱱᱟᱦᱟᱜ ᱵᱳᱭᱛᱚᱨᱚᱬᱤ ᱠᱟᱱᱟ᱾ ᱛᱚᱵᱮ ᱚᱱᱟ ᱜᱟᱰᱟ ᱡᱩᱫᱤ ᱵᱚ ᱥᱮᱱᱚᱜ ᱠᱷᱟᱱ ᱫᱚ ᱱᱟᱦᱟᱜ ᱞᱮ ᱚᱱᱟ ᱦᱚᱸᱧ ᱩᱫᱩᱜ ᱟᱵᱚᱱᱟ᱾ ᱱᱚᱝᱠᱟ ᱛᱟᱵᱚᱱ ᱦᱟᱸᱜ ᱧᱮᱞᱚᱜ ᱠᱟᱱᱟ, ᱯᱩᱨᱟᱹ ᱱᱚᱣᱟ ᱫᱚ ᱪᱷᱚᱠ ᱠᱟᱱᱟ, ᱱᱚᱣᱟ ᱫᱚ ᱮᱱᱮᱡ ᱠᱟᱱᱟ᱾ ᱚᱸᱰᱮ ᱧᱮᱞ ᱫᱟᱲᱮᱭᱟᱜ ᱠᱟᱱᱟ ᱡᱳᱛᱤᱯᱩᱨ, ᱡᱳᱛᱤᱯᱩᱨ ᱱᱚᱣᱟ ᱫᱚ ᱱᱟᱦᱟᱜ ᱱᱚᱛᱮ ᱪᱚᱢᱯᱟ ᱟᱨ ᱱᱚᱛᱮ ᱫᱚ ᱱᱟᱦᱟᱜ ᱛᱩᱨᱢᱩᱜᱟ ᱯᱟᱞᱮᱱ, ᱛᱩᱨᱢᱩᱜᱟ᱾ ᱚᱱᱟ ᱪᱚᱢᱯᱟ ᱟᱨ ᱱᱚᱛᱮ ᱫᱚ ᱛᱩᱨᱢᱩᱜᱟ ᱛᱟᱵᱚᱱ ᱱᱟᱦᱟᱜ᱾ ᱟᱫᱚ ᱚᱱᱟ ᱛᱟᱞᱟ ᱨᱮᱜᱮ ᱢᱮᱱᱟᱜ ᱟᱠᱟᱫᱼᱟ᱾ ᱛᱟᱨᱟ ᱠᱚ ᱯᱟᱨᱚᱢ ᱤᱫᱤᱭᱮᱱ ᱜᱮᱭᱟ᱾ ᱩᱱᱟᱹᱜ ᱥᱮᱨᱢᱟ ᱛᱟᱭᱚᱢ ᱦᱮᱡ ᱦᱩᱭᱩᱜ ᱠᱟᱱᱟ ᱛᱚ, ᱟᱫᱚ ᱠᱟᱹᱡ ᱚᱸᱰᱮ ᱫᱚ ᱱᱮᱛᱟᱨ ᱫᱚ ᱠᱟᱹᱡ ᱡᱚᱛᱚ ᱠᱚ ᱵᱮᱱᱟᱣ ᱧᱚᱜ ᱟᱠᱟᱫᱼᱟ᱾ ᱟᱨ ᱢᱟᱲᱟᱝ ᱫᱚ ᱚᱱᱠᱟ ᱫᱚ ᱵᱟᱭ ᱛᱟᱦᱮᱸ ᱞᱮᱱᱟ, ᱟᱫᱚ ᱮᱴᱟᱜ ᱜᱮ ᱟᱹᱭᱠᱟᱹᱜ ᱠᱟᱱᱟ᱾ ᱢᱟᱲᱟᱝ ᱫᱚ ᱪᱮᱫ ᱦᱚᱸ ᱵᱟᱭ ᱛᱟᱦᱮᱸ ᱞᱮᱱᱟ, ᱟᱨ ᱱᱮᱛᱟᱨ ᱫᱚ ᱡᱚᱛᱚᱣᱟᱜ ᱱᱚᱜᱼᱚ ᱱᱚᱝᱠᱟ ᱠᱚ ᱵᱮᱱᱟᱣ ᱵᱟᱲᱟ ᱟᱠᱟᱫᱼᱟ᱾ ᱦᱚᱨ ᱠᱚᱦᱚᱸ ᱠᱚ ᱵᱮᱱᱟᱣ ᱟᱠᱟᱫᱼᱟ, ᱚᱱᱟ ᱠᱚ ᱜᱤᱛᱤᱞ ᱜᱮ ᱢᱟᱲᱟᱝ ᱛᱟᱦᱮᱸ ᱞᱮᱱᱟ᱾ ᱟᱨ ᱚᱱᱮ ᱚᱱᱠᱟ ᱚᱲᱟᱜ ᱠᱚᱦᱚᱸ ᱠᱚ ᱵᱮᱱᱟᱣ ᱟᱠᱟᱫᱼᱟ᱾ ᱟᱨ ᱱᱚᱛᱮ ᱡᱟᱦᱟᱸ ᱞᱮᱠᱟ ᱡᱟᱛᱨᱟ ᱠᱚ ᱵᱟᱹᱭᱥᱟᱹᱣ ᱠᱟᱱᱟ, ᱚᱱᱛᱮ ᱫᱚ ᱱᱟᱦᱟᱜ ᱢᱟᱲᱟᱝ ᱫᱚ ᱱᱚᱝᱠᱟ ᱫᱚ ᱵᱟᱭ ᱵᱟᱹᱭᱥᱟᱹᱜ ᱠᱟᱱ ᱛᱟᱦᱮᱸᱫ᱾ ᱟᱨ ᱧᱮᱞᱟᱵᱚᱱ ᱛᱤᱱᱟᱹᱜ ᱪᱮᱫ ᱞᱮᱠᱟ ᱟᱹᱭᱠᱟᱹᱜ ᱠᱟᱱᱟ, ᱩᱱᱟᱹᱜ ᱫᱤᱱ ᱛᱟᱭᱚᱢ ᱥᱮᱴᱮᱨ ᱦᱩᱭ ᱠᱟᱱᱟ᱾ ᱚᱠᱟ ᱞᱮᱠᱟ ᱪᱚ ᱱᱟᱦᱟᱜ ᱞᱮ ᱢᱚᱱᱮ ᱜᱚᱫ ᱟᱠᱟᱫ ᱞᱮ ᱥᱮᱴᱮᱨ ᱜᱚᱫ ᱟᱠᱟᱱᱟ ᱱᱟᱦᱟᱜ᱾ ᱡᱚᱢ ᱢᱮ᱾ ᱟᱞᱮ ᱜᱨᱩᱯ ᱛᱟᱞᱮ ᱱᱟᱜ ᱱᱩᱠᱩ ᱱᱚᱰᱮ ᱢᱮᱱᱟᱜ ᱟᱠᱟᱫ ᱠᱚᱣᱟ᱾ ᱵᱮᱠ ᱠᱮᱢᱮᱨᱟ ᱛᱮᱞᱤᱧ ᱩᱫᱩᱜ ᱠᱚᱣᱟ ᱛᱟᱵᱚᱱ᱾ ᱜᱨᱩᱯ ᱛᱟᱵᱚᱱ ᱱᱟᱜ ᱱᱩᱠᱩ ᱫᱚ᱾ ᱱᱩᱠᱩ ᱠᱚᱞᱮ ᱥᱮᱴᱮᱨ ᱜᱚᱫ ᱟᱠᱟᱱᱟ ᱱᱟᱜ᱾ ᱡᱚᱛᱚ ᱵᱟᱝ, ᱡᱚᱛᱚ ᱜᱮ, ᱡᱚᱛᱚ ᱜᱮ, ᱡᱚᱛᱚ ᱜᱮ᱾ ᱢᱟ ᱛᱟᱠᱚ ᱱᱚᱰᱮ ᱠᱚ ᱜᱚᱜ ᱠᱚ, ᱟᱨ ᱱᱚᱜᱼᱚ ᱱᱟ ᱨᱮ ᱩᱱᱟᱹᱜ ᱦᱚᱲ ᱠᱚ ᱜᱚᱜ ᱠᱟᱱᱟ᱾ ᱟᱨ ᱱᱚᱰᱮ ᱫᱚᱠᱚ ᱵᱚᱸᱜᱟᱭᱟ ᱛᱟᱠᱚ᱾ ᱱᱚᱰᱮ ᱠᱷᱚᱱ ᱜᱮ ᱱᱟᱦᱟᱜ ᱯᱟᱞᱮᱱ ᱩᱰᱟᱹᱣ ᱩᱰᱟᱹᱣ ᱛᱮᱠᱚ ᱤᱫᱤ ᱠᱚᱣᱟ᱾ ᱱᱚᱰᱮ ᱠᱷᱚᱱ ᱜᱮ᱾ ᱦᱳᱭ᱾ ᱱᱚᱣᱟ ᱠᱚ ᱢᱮᱛᱟᱜᱼᱟ ᱩᱰᱟᱹᱣ᱾ ᱩᱰᱟᱹᱣ᱾ ସେଠି ଜଣେ ଶୋଇବ। ଏଠି ତାପରେ ଏଇଟା ଖାଲି ଏମିତି। ସେଇ ତାକୁ ବୋହିକି ନେବେ। ଏଇଠି ଶୋଇବେ ଆଉ ବୋହିକି ନେବେ। କେତେ ଜଣ ବୋହିବେ? 10-12 ଜଣ ବୋହିବେ। ନାଇଁ, ଦୁଇ, ଚାରି, ଛଅ। ଆଠ ଜଣ। ଆଠ ଜଣ। ଆରଟା, ଆରଟା, ଆରଟା। ମଡ଼ା ବୁହା, ମଡ଼ା। ଆମର ଯୋଉଠି ଆମର ଇଏ କୋଉଠି କ'ଣ କୁହନ୍ତି, ଆମର ଦୌଡ଼ା ଇଏ ଥାଏ, ନଦୀ ଧାରେ। ସେଠୁ ଆସିବେ। ଏଠି ପୂଜା କରିବେ, ଏଠି ପୂଜା କରିବେ, ପୂଜା କରିକି। ଏଠି ହେଇନି। ଏଥର ତ ଲେଟ୍ ହେଇଗଲା। ଫେରି ଆସିଲେ। ହଁ, ଏଠି ବୁଦା ଫୁଦା କେତେ ଆଣିଛନ୍ତି, ଜାଗା ରଖିଛନ୍ତି ଇଆଡ଼େ। ଓ, ମାନସିକ ହୁଏ ଏଠି? ହଁ। ଆଚ୍ଛା। ଓ, ମାନସିକ ଗୁଡ଼ା ତାଙ୍କ ପୂଜା କରିକି। ଆମର ଦିନ ବେଳେ ହେଉଥିଲା, ରାତି ଯିବୁ ଯେତେବେଳେ। ଆହୋ। ᱟᱨ ᱱᱚᱛᱮ ᱡᱟᱦᱟᱸ ᱯᱮ ᱧᱮᱞᱮᱫ ᱠᱚᱣᱟ ᱱᱟᱦᱟᱜ ᱛᱟᱵᱚᱱ, ᱟᱹᱰᱤ ᱥᱟᱺᱜᱤᱧ ᱠᱷᱚᱱ ᱱᱚᱰᱮ ᱵᱟᱭ ᱩᱨᱩᱢᱚᱜ ᱠᱟᱱᱟ ᱱᱟᱦᱟᱜ ᱮᱠᱫᱚᱢ᱾ ᱟᱫᱚ ᱚᱱᱛᱮ ᱜᱟᱰᱟ ᱠᱷᱚᱱᱟᱜ ᱯᱟᱹᱴᱤᱭᱟᱹ ᱛᱮᱱ ᱠᱚ ᱦᱤᱡᱩᱜᱼᱟ, ᱯᱟᱹᱴᱤᱭᱟᱹ ᱛᱮᱱ ᱠᱚ ᱦᱤᱡᱩᱜ ᱠᱟᱱᱟ ᱠᱚ ᱱᱤᱛᱚᱜ ᱟᱹᱭᱩᱵ ᱱᱟᱦᱟᱜ᱾ ᱢᱟᱲᱟᱝ ᱫᱚ ᱠᱤᱱᱛᱩ ᱢᱟᱲᱟᱝ ᱦᱮᱡ ᱞᱮᱱ ᱡᱚᱠᱷᱚᱱ ᱫᱚ ᱟᱬᱜᱟᱛ ᱨᱮᱜᱮ 3ᱴᱟ 4ᱴᱟ ᱠᱚᱨᱮ ᱠᱷᱚᱱ, ᱱᱮᱥ ᱫᱚᱠᱚ ᱛᱟᱭᱚᱢ ᱟᱠᱟᱫᱼᱟ ᱱᱟᱦᱟᱜ᱾ ᱟᱨ ᱱᱚᱰᱮ ᱫᱚ ᱱᱟᱦᱟᱜ ᱠᱚ ᱵᱚᱸᱜᱟᱭᱟ ᱛᱟᱵᱚᱱ᱾ ᱱᱚᱣᱟ ᱡᱟᱭᱜᱟ ᱨᱮᱫᱚ᱾ ᱵᱚᱸᱜᱟ ᱠᱮᱫ ᱞᱮᱠᱟ ᱚᱸᱰᱮ ᱠᱚ ᱵᱚᱸᱜᱟᱭᱟ᱾ ᱟᱨ ᱵᱚᱸᱜᱟ ᱠᱟᱛᱮᱫ ᱱᱟᱦᱟᱜ ᱱᱚᱰᱮ ᱫᱚ ᱱᱟᱦᱟᱜ ᱠᱚ ᱜᱚᱜ ᱠᱚᱣᱟ ᱚᱱᱟ ᱨᱮᱫᱚ᱾ ᱱᱟᱦᱟᱜ ᱠᱚ ᱦᱮᱡ ᱮᱱᱟ ᱱᱤᱛᱚᱜ ᱫᱚ ᱱᱟᱦᱟᱜ᱾ ᱟᱨ ᱱᱚᱰᱮ ᱱᱟᱦᱟᱜ ᱠᱚ ᱱᱩᱭ ᱠᱚ ᱯᱟᱹᱴᱤ ᱟᱠᱟᱫᱮᱭᱟ ᱟᱨ ᱱᱟᱦᱟᱜ ᱠᱚ ᱮᱱᱮᱡᱟ ᱱᱟᱦᱟᱜ ᱵᱚᱸᱜᱟ ᱠᱟᱛᱮᱫ᱾ ᱚᱸᱰᱮᱱᱟᱜ ᱮ ᱥᱮᱱ ᱮᱱᱟ ᱟᱨ ᱚᱸᱰᱮ ᱥᱮᱱ ᱮᱱᱟ, ᱚᱸᱰᱮᱱᱟᱜ ᱮ ᱡᱚᱦᱟᱨ ᱧᱚᱜᱟ᱾ ᱚᱸᱰᱮ ᱵᱚᱸᱜᱟ ᱵᱩᱨᱩ ᱠᱟᱛᱮᱫ, ᱵᱚᱸᱜᱟ ᱴᱷᱮᱱ ᱛᱷᱩᱢ ᱵᱟᱲᱟ ᱠᱟᱛᱮᱫ ᱮ ᱦᱤᱡᱩᱜᱼᱟ᱾ ᱚᱨᱛᱷᱚ ᱵᱟᱡᱟ ᱟᱥᱪᱷᱮ ᱢᱟ᱾ ଆଜ୍ଞା, ଆଜ୍ଞା, ମୋ ନାଁ କାର୍ତ୍ତିକା ମହାନ୍ତ ସାର୍। ଆଜ୍ଞା, ମୋର ବାସୁଣୀ ମାକୁ ଆଜି 17 ବର୍ଷ ହେଲା। ମୋର ବହୁତ ବିଶ୍ୱାସରେ ମୁଁ ଆଜି ମୋର ଛୁଆ ପିଲା ଭଲରେ ରହିବେ ଆଉ ଭଲରେ ଦେଖିକିରି ଆସୁଛି। ମୁଁ ସେଇ ବିଶ୍ୱାସରେ ଆଜ୍ଞା ବାସୁଣୀ ମାକୁ ମୁଁ ନିହାତି ମୋର ବହୁତ ରିକ୍ୱେଷ୍ଟ ରହିଲା, ମୋ ଘର ହେଲା ଆଜ୍ଞା। ଆଜ୍ଞା, ମୋର ଝିଅଙ୍କର ଛୁଆ ପିଲା ହେଉନଥିଲେ। ମୁଁ ସେଇ ଟାଇମରେ ଆସିକିରି ମୁଁ ହେଇ ବୋଲି କହିଲି ସାର୍। କହିଲା ପରେ ଯାହା ହଉ, ମୋର ବଡ଼ ଝିଅର ଦୁଇଟା ପୁଅ, ସାନ ଝିଅର ଗୋଟେ ପୁଅ, ସେଇଠିକି ପୁରେଇତେ ଚାଲିଛି। ତାପରେ ପୁରେଇତେ ଚାଲିଛି ଆଜ୍ଞା। କେତେ ବର୍ଷ ଧରି କରୁଛନ୍ତି? ᱱᱚᱰᱮ ᱱᱤᱛᱚᱜ ᱫᱚ ᱟᱹᱭᱩᱵ ᱮᱱᱟ ᱟᱨ ᱥᱮᱱᱚᱜ ᱠᱟᱱᱟᱞᱮ᱾ ᱰᱷᱮᱨ ᱪᱮᱫ ᱦᱚᱸ ᱚᱱᱠᱟ ᱠᱚᱫᱚ ᱵᱟᱹᱱᱩᱜᱼᱟ ᱚᱸᱰᱮ ᱫᱚ᱾ ᱠᱷᱟᱹᱞᱤ ᱱᱚᱰᱮ ᱫᱚ ᱱᱟᱦᱟᱜ ᱛᱟᱵᱚᱱ ᱡᱟᱦᱟᱸ ᱠᱚ ᱢᱟᱹᱱᱥᱤᱠ ᱠᱚ ᱫᱚᱦᱚ ᱞᱮᱜᱼᱟ, ᱤᱱᱟᱹᱜ ᱠᱚᱜᱮ ᱱᱟᱦᱟᱜ ᱟᱠᱚᱣᱟᱜ ᱡᱟᱦᱟᱸ ᱯᱩᱨᱩᱱᱚᱜ ᱵᱟᱠᱷᱨᱟ ᱜᱮ ᱤᱱᱟᱹᱜ ᱜᱮ ᱱᱟᱦᱟᱜ ᱜᱮ ᱱᱮᱥ ᱫᱚ ᱯᱮᱭᱟ ᱠᱚ ᱧᱮᱞ ᱞᱮᱱᱟ, ᱟᱨ ᱚᱱᱠᱟ ᱫᱚ ᱵᱟᱝ ᱜᱮ᱾ ᱚᱱᱟ ᱠᱚᱫᱚ ᱴᱨᱟᱭᱤᱵᱽ ᱞᱮᱠᱟᱱᱤᱡ ᱜᱮ ᱰᱷᱮᱨ ᱠᱚ ᱢᱟᱱᱟᱣ ᱢᱟᱹᱱᱛᱤᱜᱼᱟ᱾ ᱟᱨ ᱟᱹᱰᱤᱜᱟᱱ ᱧᱮᱞ ᱦᱩᱭᱱᱟ, ᱟᱨ ᱚᱱᱠᱟ ᱫᱚ ᱪᱮᱫ ᱦᱚᱸ ᱵᱤᱥᱛᱤ ᱫᱚ ᱵᱟᱹᱱᱩᱜᱼᱟ, ᱠᱷᱟᱹᱞᱤ ᱩᱰᱟ ᱤᱭᱟᱹ ᱞᱮᱠᱟᱜᱮ᱾ ᱟᱫᱚ ᱤᱱᱟᱹᱜ ᱜᱮ ᱱᱟᱦᱟᱜ, ᱟᱨ ᱱᱤᱛᱚᱜ ᱫᱚ ᱱᱟᱦᱟᱜ ᱨᱩᱣᱟᱹᱲ ᱤᱫᱤᱭᱟᱞᱮ᱾ ᱱᱤᱛᱚᱜ ᱫᱚ ᱱᱚᱰᱮ ᱜᱮᱞᱮ ᱢᱩᱪᱟᱹᱫᱮᱜᱼᱟ᱾ ᱱᱤᱛᱚᱜ ᱵᱚᱫᱽᱱᱟ ᱦᱟᱴ ᱥᱮᱫ ᱛᱮᱞᱮ ᱪᱟᱞᱟᱣ ᱧᱚᱜᱚᱜ ᱠᱟᱱᱟ᱾ ᱛᱚ ᱢᱟ ᱩᱫᱩᱜ ᱟᱫ ᱯᱮ ᱛᱟᱵᱚᱱ, ᱡᱟᱛᱨᱟ ᱪᱮᱫ ᱞᱮᱠᱟ ᱯᱮ ᱵᱩᱡᱷᱟᱹᱣ ᱠᱮᱜᱼᱟ? ᱟᱫᱚ ᱟᱞᱮ ᱢᱟ ᱱᱟᱯᱟᱭ ᱜᱮᱞᱮ ᱵᱩᱡᱷᱟᱹᱣ ᱠᱮᱜᱼᱟ᱾ ᱱᱤᱛᱚᱜ ᱟᱨ ᱢᱤᱫᱴᱤᱡ ᱡᱟᱛᱨᱟ ᱵᱟᱹᱠᱤ ᱢᱮᱱᱟᱜᱼᱟ, ᱤᱱᱠᱟᱹ ᱜᱮ ᱱᱤᱛᱚᱜ ᱫᱚ ᱱᱟᱦᱟᱜ ᱞᱮ ᱛᱷᱩᱢ ᱛᱷᱟᱨ ᱦᱟᱛᱟᱲ ᱠᱟᱜ ᱠᱟᱱᱟ᱾ ᱟᱸᱡᱚᱢ ᱠᱮᱜᱼᱟ ᱵᱚᱱ ᱱᱟᱦᱟᱜ ᱛᱟᱵᱚᱱ᱾ ᱟᱨ ᱱᱚᱰᱮ ᱫᱚ ᱱᱟᱦᱟᱜ ᱱᱤᱛᱚᱜ ᱫᱚ ᱤᱱᱟᱹᱜ ᱜᱮᱞᱮ ᱡᱟᱛᱨᱟᱭᱟ ᱛᱟᱵᱚᱱ᱾ ᱱᱤᱛᱚᱜ ᱫᱚ ᱵᱚᱨᱫᱷᱚᱱᱟ ᱦᱟᱴ ᱥᱮᱫ ᱵᱚ ᱡᱟᱛᱨᱟᱭᱟ᱾ ᱦᱟᱴ ᱦᱚᱸ ᱪᱟᱹᱞᱩ ᱞᱮᱱᱟ, ᱟᱫᱚ ᱮᱱᱟ ᱢᱟᱨ ᱢᱟᱨ ᱛᱮᱞᱮ ᱦᱮᱡ ᱞᱮᱱᱟ, ᱟᱫᱚ ᱵᱟᱞᱮ ᱩᱴᱷᱟᱹᱣ ᱫᱟᱲᱮ ᱟᱠᱟᱫᱼᱟ᱾ ᱛᱚᱵᱮ ᱴᱷᱤᱠ ᱜᱮᱭᱟ, ᱤᱱᱟᱹᱜ ᱜᱮᱵᱚ ᱨᱚᱯᱚᱲᱟ᱾ ᱚᱸᱰᱮ ᱵᱟᱠᱷᱟᱱ ᱵᱚ ᱪᱮᱫ ᱠᱚ ᱢᱮᱱᱟ, ᱞᱚᱥᱚᱜ ᱟᱵᱚ ᱠᱚ ᱢᱮᱱᱟ᱾ ᱟᱫᱚ ᱚᱱᱛᱮ ᱠᱟᱹᱡ ᱵᱚ ᱟᱬᱜᱟᱛ ᱧᱚᱜᱚᱜᱼᱟ᱾ ᱚᱠᱟᱨᱮ ᱵᱚᱨᱫᱷᱚᱱᱟ ᱦᱟᱴ ᱨᱮ? ᱱᱚᱰᱮ ᱦᱟᱴ, ᱱᱚᱰᱮ ᱦᱟᱴ ᱨᱮ᱾ ᱦᱟᱴ ᱧᱩᱛᱩᱢ ᱫᱚ ᱱᱚᱰᱮ ᱦᱟᱴ᱾ ᱟᱫᱚ ᱛᱤᱨᱮ ᱥᱮᱴᱮᱨᱚᱜ ᱠᱟᱱᱟᱞᱮ ᱦᱟᱯᱮ, ᱟᱫᱚ ᱠᱚ ᱛᱟᱦᱮᱱ ᱠᱟᱱᱟ ᱡᱮ ᱱᱟᱜ ᱵᱟᱝ ᱜᱮ ᱱᱟᱜ ᱦᱟᱴ ᱦᱚᱲ ᱠᱚ, ᱵᱟᱠᱷᱟᱱ ᱫᱚ ᱢᱚᱡᱟ ᱵᱟᱭ ᱟᱹᱭᱠᱟᱹᱜᱼᱟ᱾ ᱟᱨ ᱱᱤᱛᱚᱜ ᱫᱚ ᱱᱟᱜ ᱥᱮᱴᱮᱨ ᱦᱩᱭᱱᱟ ᱛᱟᱵᱚᱱ ᱟᱹᱛᱩ ᱫᱤᱥᱚᱢ ᱠᱚ ᱥᱮᱫ᱾ ᱚᱸᱰᱮ ᱫᱚ ᱧᱮᱞ ᱠᱮᱜᱼᱟ ᱞᱮ ᱫᱚ ᱢᱟᱲᱟᱝ ᱡᱟᱦᱟᱸ ᱥᱮᱱ ᱦᱩᱭ ᱞᱮᱱᱟ, ᱟᱫᱚ ᱚᱱᱠᱟ ᱫᱚ ᱱᱟᱦᱟᱜ ᱛᱟᱵᱚᱱ ᱵᱷᱤᱲ ᱠᱚᱫᱚ ᱵᱟᱹᱱᱩᱜᱼᱟ ᱢᱟᱲᱟᱝ ᱞᱮᱠᱟ ᱫᱚ᱾ ᱱᱮᱛᱟᱨ ᱫᱚ ᱱᱟᱦᱟᱜ ᱛᱟᱵᱚᱱ ᱠᱚᱢ ᱜᱮᱭᱟ ᱠᱚ, ᱩᱱᱟᱹᱜ ᱚᱱᱠᱟ ᱫᱚ ᱵᱟᱹᱱᱩᱜ ᱠᱚᱣᱟ᱾ ᱛᱚ ᱢᱟᱲᱟᱝ ᱡᱟᱦᱟᱸ ᱞᱮᱠᱟ ᱠᱚ ᱩᱰᱟᱹᱣ ᱠᱚᱣᱟ ᱚᱱᱠᱟ ᱫᱚ ᱵᱟᱝ ᱦᱩᱭ ᱞᱮᱱᱟ᱾ ᱱᱮᱥ ᱫᱚ ᱠᱷᱟᱹᱞᱤ ᱟᱠᱚ ᱡᱟᱦᱟᱸ ᱠᱚ ᱢᱟᱹᱱᱥᱤᱠ ᱞᱮᱫ ᱛᱟᱠᱚ ᱚᱱᱟ ᱛᱮᱫ ᱠᱚ ᱯᱩᱨᱟᱹᱣ ᱠᱮᱜᱼᱟ᱾ ᱟᱫᱚ ᱚᱸᱰᱮ ᱱᱟᱦᱟᱜ ᱢᱤᱫᱴᱟᱝ ᱠᱚ ᱱᱤᱭᱩᱡᱽ ᱵᱟᱞᱟ ᱠᱚ ᱠᱩᱞᱤᱭᱮ ᱠᱟᱱ ᱛᱟᱦᱮᱸᱫ ᱜᱮ, ᱟᱫᱚ ᱱᱚᱣᱟ ᱫᱚ ᱪᱮᱫ ᱞᱟᱹᱜᱤᱫ ᱮᱢ ᱢᱟᱹᱱᱥᱤᱠ ᱞᱮᱜᱼᱟ ᱢᱮᱱᱛᱮ, ᱪᱮᱫ ᱞᱟᱹᱜᱤᱫ ᱮᱢ ᱯᱟᱹᱛᱭᱟᱹᱜ ᱠᱟᱱᱟ, ᱪᱮᱫ ᱞᱮᱠᱟ ᱱᱚᱣᱟ ᱫᱚ? ᱪᱮᱫᱟᱜ ᱥᱮ ᱵᱟᱠᱷᱟᱱ ᱱᱚᱣᱟ ᱫᱚ ᱱᱤᱛᱚᱜ ᱫᱚᱠᱚ ᱢᱮᱛᱟᱜᱼᱟ ᱥᱮ ᱚᱱᱫᱷᱚ ᱵᱤᱥᱥᱟᱥ, ᱵᱟᱹᱲᱤ ᱯᱨᱚᱛᱷᱟ ᱫᱚ᱾ ᱟᱫᱚ ᱚᱱᱟ ᱦᱤᱥᱟᱹᱵ ᱱᱚᱣᱟ ᱫᱚᱠᱚ ᱠᱩᱞᱤ ᱠᱮᱫᱮᱭᱟ᱾ ᱟᱫᱚ ᱚᱸᱰᱮᱭ ᱞᱟᱹᱭ ᱠᱮᱫ ᱜᱮᱭᱟ, ᱟᱫᱚ ᱟᱡᱤᱡ ᱦᱚᱯᱚᱱ ᱮᱨᱟ ᱱᱟᱦᱟᱜ ᱡᱟᱶᱟᱭ ᱜᱚᱢᱠᱮ ᱢᱤᱫᱴᱟᱝ ᱦᱚᱯᱚᱱ ᱮᱨᱟ ᱛᱟᱭ ᱴᱷᱟᱶ ᱟᱠᱟᱫᱮᱭᱟ ᱟᱡᱤᱡ᱾ ᱟᱫᱚ ᱩᱱᱠᱩ ᱜᱤᱫᱟᱹᱨ ᱯᱤᱫᱟᱹᱨ ᱠᱚ ᱵᱟᱝ ᱠᱚ ᱦᱩᱭᱩᱜ ᱠᱟᱱ ᱛᱟᱦᱮᱸᱫ᱾ ᱟᱫᱚ ᱚᱸᱰᱮ ᱢᱟᱱᱥᱤᱠ ᱮ ᱫᱚᱦᱚ ᱞᱮᱫᱼᱟ᱾ ᱟᱫᱚ ᱢᱟᱱᱥᱤᱠ ᱫᱚᱦᱚ ᱛᱟᱭᱚᱢ ᱟᱫᱚ ᱜᱤᱫᱟᱹᱨ ᱯᱤᱫᱟᱹᱨ ᱛᱟᱭ ᱠᱚ ᱦᱩᱭᱮᱱᱟ᱾ ᱟᱫᱚ ᱚᱱᱟ ᱞᱟᱹᱜᱤᱫ ᱟᱡ ᱫᱚ ᱚᱸᱰᱮ 17 ᱥᱮᱨᱢᱟ ᱚᱸᱰᱮ ᱟᱡᱟᱜ ᱦᱚᱲ ᱢᱟᱭᱟᱝ ᱮ ᱮᱢᱟᱭᱟ, ᱟᱡᱟᱜ ᱢᱟᱭᱟᱝ ᱱᱟᱦᱟᱜ, ᱡᱟᱦᱟᱸ ᱥᱮ ᱚᱸᱰᱮ ᱜᱩᱛᱩᱭ ᱠᱟᱱᱟ ᱠᱚ ᱟᱨ ᱮ ᱮᱱᱮᱡᱼᱟ᱾ ᱟᱫᱚ ᱚᱱᱟ ᱦᱤᱥᱟᱹᱵ ᱚᱸᱰᱮ ᱫᱚ ᱚᱱᱠᱟ ᱯᱟᱹᱛᱭᱟᱹᱣ ᱢᱮᱱᱟᱜᱼᱟ᱾ ᱟᱫᱚ ᱱᱚᱣᱟ ᱛᱟᱵᱚᱱ ᱱᱟᱦᱟᱜ ᱡᱳᱫᱷᱯᱩᱨ ᱨᱮ ᱦᱩᱭᱩᱜ ᱠᱟᱱᱟ᱾ ᱟᱨ ᱟᱵᱚ ᱟᱹᱛᱩ ᱫᱤᱥᱚᱢ ᱥᱟᱱᱛᱟᱲ ᱠᱚᱣᱟᱜ ᱫᱚ ᱚᱱᱟ ᱥᱩᱨ ᱠᱚᱨᱮ ᱫᱚ ᱵᱟᱲᱟ ᱵᱚᱨᱫᱷᱚᱱᱟ ᱜᱮ ᱢᱮᱱᱟᱜᱼᱟ᱾ ᱟᱨ ᱚᱱᱟ ᱯᱟᱹᱛᱭᱟᱹᱣ ᱢᱮᱱᱟᱜᱼᱟ, ᱟᱵᱚ ᱟᱹᱫᱤᱵᱟᱹᱥᱤ ᱠᱚᱣᱟᱜ ᱢᱟ ᱢᱟᱲᱟᱝ ᱠᱷᱚᱱ ᱚᱱᱠᱟ ᱢᱮᱱᱟᱜᱼᱟ᱾ ᱟᱫᱚ ᱚᱱᱟ ᱦᱤᱥᱟᱹᱵ ᱱᱚᱣᱟ ᱫᱚ ᱱᱟᱦᱟᱜ ᱚᱱᱟ ᱪᱟᱹᱛ ᱯᱟᱛᱟ ᱨᱮ ᱚᱱᱟ ᱫᱚ ᱚᱸᱰᱮ ᱫᱚ ᱱᱟᱦᱟᱜ ᱵᱚᱸᱜᱟ ᱦᱩᱭᱩᱜᱼᱟ ᱛᱟᱵᱚᱱ᱾ ᱚᱸᱰᱮ ᱫᱚ ᱪᱟᱹᱛ ᱯᱟᱛᱟ ᱨᱮ ᱚᱱᱟ ᱫᱚ ᱵᱚᱸᱜᱟ ᱛᱟᱨᱟᱭᱟᱠᱚ ᱟᱨ ᱚᱸᱰᱮ ᱱᱟᱦᱟᱜ ᱚᱱᱟ ᱢᱟᱱᱥᱤᱠ ᱠᱚᱠᱚ ᱫᱚᱦᱚᱭᱟ᱾ ᱟᱫᱚ ᱚᱱᱟ ᱫᱚ ᱩᱰᱟ ᱯᱚᱨᱵᱚ ᱦᱚᱸᱠᱚ ᱢᱮᱛᱟᱜᱼᱟ, ᱩᱰᱟ ᱡᱟᱛᱨᱟ ᱦᱚᱸᱠᱚ ᱢᱮᱛᱟᱜᱼᱟ ᱚᱱᱟ ᱫᱚ᱾ ᱟᱫᱚ ᱢᱟ ᱛᱚᱵᱮ, ᱟᱨ ᱪᱮᱫ ᱞᱮᱠᱟ ᱯᱮ ᱟᱹᱭᱠᱟᱹᱣ ᱠᱮᱜᱼᱟ ᱱᱟᱦᱟᱜ ᱱᱚᱣᱟ ᱵᱞᱚᱜ ᱛᱟᱵᱚᱱ, ᱠᱚᱢᱮᱱᱴ ᱟᱠᱟᱨ ᱛᱮ ᱞᱟᱹᱭ ᱥᱟᱰᱮ ᱢᱟᱵᱚᱱ, ᱵᱟᱰᱟᱭ ᱦᱚᱪᱚᱧ ᱢᱟ᱾ ᱟᱨ ᱢᱟ ᱛᱚᱵᱮ ᱱᱚᱰᱮ ᱜᱮ ᱛᱮᱦᱮᱧ ᱫᱚᱵᱚ ᱫᱚᱦᱚᱭᱟ᱾ ᱡᱚᱦᱟᱨ᱾